ᱱᱚᱣᱟ ᱵᱷᱤᱰᱤᱭᱳ ᱡᱟᱦᱟᱸ ᱫᱚ ᱵᱷᱟᱭᱨᱟᱞᱚᱜ ᱠᱟᱱᱟ, ᱱᱚᱣᱟ ᱡᱟᱦᱟᱸ ᱫᱚ ᱫᱩᱢᱠᱟ ᱵᱚ ᱢᱮᱱᱮᱜᱼᱟ, ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ ᱴᱩᱨᱱᱟᱢᱮᱱᱴ ᱨᱮᱭᱟᱜ ᱠᱟᱱᱟ᱾ ᱛᱚ ᱱᱚᱣᱟ ᱱᱟᱦᱟᱜ ᱟᱹᱰᱤ ᱡᱳᱨ ᱵᱷᱟᱭᱨᱟᱞᱚᱜ ᱠᱟᱱᱟ, ᱟᱯᱮ ᱤᱭᱩᱴᱤᱭᱩᱵ ᱨᱮ ᱥᱟᱨᱪ ᱫᱟᱲᱮᱭᱟᱜᱼᱟ ᱥᱮ ᱥᱟᱱᱛᱷᱟᱞᱤ ᱵᱷᱟᱭᱨᱟᱞ ᱰᱟᱱᱥ ᱢᱮᱱᱛᱮ, ᱛᱚ ᱟᱹᱠᱤᱱᱟᱜ ᱵᱷᱤᱰᱤᱭᱳ ᱜᱮ ᱴᱨᱮᱱᱰ ᱮᱜᱼᱟᱭ᱾ ᱛᱚ ᱡᱚᱦᱟᱨ ᱜᱮ ᱥᱟᱱᱟᱢ ᱠᱚ, ᱤᱧ ᱵᱤᱢᱚᱞ ᱟᱨ ᱟᱹᱰᱤ ᱟᱹᱰᱤ ᱥᱟᱹᱜᱩᱱ ᱫᱟᱨᱟᱢ ᱯᱮ ᱟᱯᱮ ᱡᱚᱛᱚ ᱠᱚᱣᱟᱜ ᱢᱩᱨᱢᱩ ᱜᱳᱥᱴᱤ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱛᱚ ᱦᱮᱸ, ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚ ᱞᱟᱹᱜᱤᱫ ᱫᱚᱢᱫᱟᱨ ᱥᱟᱱᱛᱷᱟᱞᱤ ᱴᱨᱮᱰᱤᱥᱚᱱᱟᱞ ᱥᱮᱨᱮᱧ ᱟᱨ ᱢᱚᱰᱟᱨᱱ ᱥᱮᱨᱮᱧ ᱠᱚ ᱟᱹᱜᱩ ᱛᱮᱞᱤᱧ ᱦᱮᱡ ᱥᱮᱴᱮᱨ ᱟᱠᱟᱱᱟ᱾ ᱛᱚ ᱟᱥᱚᱜ ᱠᱟᱹᱱᱟᱹᱧ ᱥᱮ ᱟᱯᱮ ᱡᱟᱹᱨᱩᱲ ᱯᱮ ᱠᱩᱥᱤᱭᱟᱜᱼᱟ᱾ ᱛᱚ ᱵᱷᱤᱰᱤᱭᱳ ᱨᱮ ᱢᱟᱲᱟᱝ ᱥᱮᱱ ᱞᱟᱦᱟ ᱢᱟᱲᱟᱝ ᱛᱮ ᱟᱯᱮ ᱡᱚᱛᱚ ᱠᱚ ᱞᱟᱹᱜᱤᱫ ᱢᱤᱫ ᱟᱹᱞᱤᱧᱟᱜ ᱱᱟᱣᱟ ᱪᱮᱱᱮᱞ ᱥᱟᱶ ᱞᱤᱧ ᱤᱱᱴᱨᱳᱰᱤᱭᱩᱥ ᱮᱫ ᱯᱮᱭᱟ, ᱡᱟᱦᱟᱸ ᱫᱚ ᱱᱟᱦᱟᱜ ᱧᱩᱛᱩᱢ ᱦᱩᱭᱩᱜ ᱠᱟᱱᱟ ᱢᱩᱨᱢᱩ ᱜᱳᱥᱴᱤ ᱞᱟᱭᱤᱵᱷ᱾ ᱛᱚ ᱱᱚᱣᱟ ᱨᱮ ᱨᱤᱥᱮᱱᱴ ᱱᱟᱦᱟᱜ ᱟᱹᱞᱤᱧ ᱳᱞᱰ ᱠᱚᱢᱮᱰᱤ ᱵᱷᱤᱰᱤᱭᱳ ᱠᱚ ᱢᱮᱱᱟᱜᱼᱟ, ᱚᱱᱟ ᱠᱚᱯᱮ ᱧᱟᱢ ᱫᱟᱲᱮᱭᱟᱜᱼᱟ᱾ ᱟᱨᱦᱚᱸ ᱱᱚᱣᱟ ᱨᱮ ᱟᱹᱰᱤ ᱜᱟᱱ ᱱᱟᱦᱟᱜ ᱵᱷᱤᱰᱤᱭᱳ ᱠᱚ ᱦᱤᱡᱩᱜᱼᱟ᱾ ᱟᱨ ᱱᱚᱣᱟ ᱵᱷᱤᱰᱤᱭᱳ ᱨᱮ ᱵᱮᱥᱤᱠᱟᱞᱤ ᱟᱯᱮ ᱠᱚᱢᱮᱱᱴ ᱫᱟᱲᱮᱭᱟᱜᱼᱟ ᱯᱮ ᱥᱮ ᱟᱯᱮ ᱚᱠᱟ ᱴᱚᱯᱤᱠ ᱨᱮ ᱵᱷᱤᱰᱤᱭᱳ ᱯᱮ ᱧᱟᱢ ᱠᱟᱱᱟ, ᱛᱚ ᱚᱱᱟ ᱴᱚᱯᱤᱠ ᱨᱮ ᱱᱚᱣᱟ ᱨᱮ ᱵᱷᱤᱰᱤᱭᱳ ᱞᱤᱧ ᱵᱮᱱᱟᱣᱟ᱾ ᱛᱚ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱛᱟᱦᱮᱱᱟ, ᱡᱟᱹᱨᱩᱲ ᱛᱮ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱮᱦᱚᱵ ᱞᱟᱹᱜᱤᱫ᱾ ᱟᱢ ᱦᱚᱸ ᱥᱟᱸᱜᱟᱛᱤᱧ ᱨᱮ ᱢᱚᱱᱮ, ᱤᱧ ᱦᱚᱸ ᱥᱟᱸᱜᱟᱛ ᱟᱢ ᱨᱮ ᱢᱚᱱᱮ, ᱢᱚᱱᱮ ᱢᱚᱱᱮ ᱢᱤᱞᱚᱱᱮᱱ, ᱡᱤᱣᱤ ᱡᱤᱣᱤ ᱡᱚᱲᱟᱣᱮᱱ, ᱢᱚᱱᱮ ᱢᱚᱱᱮ ᱢᱤᱞᱚᱱᱮᱱ, ᱡᱤᱣᱤ ᱡᱤᱣᱤ ᱡᱚᱲᱟᱣᱮᱱ, ᱫᱩᱞᱟᱹᱲ ᱫᱩᱯᱩᱞᱟᱹᱲ ᱡᱚᱲᱟᱣ ᱢᱤᱫᱮᱱ, ᱡᱚᱲ ᱟᱞᱟᱝ ᱜᱮ, ᱡᱚᱲ ᱟᱞᱟᱝ ᱜᱮ, ᱡᱚᱲ ᱟᱞᱟᱝ ᱜᱮ ᱡᱩᱜᱮ ᱡᱩᱜᱮ, ᱡᱚᱲ ᱟᱞᱟᱝ ᱜᱮ ᱡᱩᱜᱮ ᱡᱩᱜᱮ᱾ ᱛᱚ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱯᱷᱩᱨᱢᱟᱞ ᱢᱟᱹᱡᱷᱤ ᱤᱭᱩᱴᱤᱭᱩᱵ ᱪᱮᱱᱮᱞ ᱨᱮ᱾ ᱟᱨ ᱡᱟᱦᱟᱸ ᱨᱮᱫᱚ ᱱᱟᱦᱟᱜ ᱠᱤᱱ ᱥᱮᱨᱮᱧ ᱟᱠᱟᱫ ᱮᱪ ᱥᱩᱱᱤᱞ ᱦᱟᱸᱥᱫᱟ ᱟᱨ ᱚᱱᱩᱯᱚᱢᱟ ᱴᱩᱰᱩ ᱛᱟᱹᱠᱤᱱ, ᱡᱚ ᱠᱤ ᱯᱷᱮᱱᱴᱟᱥᱴᱤᱠ ᱦᱩᱭ ᱟᱠᱟᱱᱟ᱾ ᱟᱨ ᱱᱚᱣᱟ ᱨᱮᱭᱟᱜ ᱞᱤᱨᱤᱠᱥ ᱦᱚᱸᱠᱤᱱ ᱚᱞ ᱟᱠᱟᱫ ᱮᱪ ᱥᱩᱱᱤᱞ ᱦᱟᱸᱥᱫᱟ ᱜᱚᱢᱠᱮ ᱛᱟᱹᱠᱤᱱ ᱜᱮ᱾ ᱛᱚ ᱟᱹᱰᱤ ᱱᱟᱯᱟᱭ ᱦᱩᱭ ᱟᱠᱟᱱᱟ᱾ ᱛᱚ ᱫᱮᱞᱟ ᱵᱟᱲᱦᱟᱣ ᱞᱮᱱᱟ ᱢᱟᱲᱟᱝ ᱥᱮᱫ ᱥᱮᱨᱮᱧ᱾ ᱛᱚ ᱱᱚᱣᱟ ᱥᱮᱨᱮᱧ ᱨᱮᱭᱟᱜ ᱯᱨᱳᱢᱳ ᱵᱷᱤᱰᱤᱭᱳ ᱟᱹᱰᱤ ᱢᱟᱲᱟᱝ ᱛᱮ ᱦᱮᱡ ᱞᱮᱱᱟ, ᱡᱟᱦᱟᱸ ᱫᱚ ᱟᱹᱞᱤᱧ ᱞᱤᱧ ᱠᱟᱵᱷᱟᱨ ᱞᱮᱫ ᱛᱟᱦᱮᱸᱫ ᱜᱮ᱾ ᱛᱚ ᱱᱚᱣᱟ ᱨᱮᱱᱟᱜ ᱯᱷᱩᱞ ᱵᱷᱤᱰᱤᱭᱳ ᱦᱮᱡ ᱮᱱᱟ, ᱡᱟᱦᱟᱸ ᱫᱚᱵᱚᱱ ᱧᱮᱞ ᱫᱟᱲᱮᱭᱟᱜᱼᱟ ᱱᱤᱭᱩ ᱥᱟᱱᱛᱷᱟᱞᱤ ᱥᱚᱝ ᱤᱭᱩᱴᱤᱭᱩᱵ ᱪᱮᱱᱮᱞ ᱨᱮ᱾ ᱤᱧ ᱫᱚ ᱜᱩᱛᱤ ᱠᱚᱲᱟ ᱥᱟᱸᱜᱮ ᱜᱟᱹᱭᱤᱧ ᱜᱩᱯᱤ, ᱤᱧ ᱫᱚ ᱜᱩᱛᱤ ᱠᱚᱲᱟ ᱥᱟᱸᱜᱮ ᱜᱟᱹᱭᱤᱧ ᱜᱩᱯᱤ, ᱥᱟᱹᱨᱫᱤ ᱥᱤᱛᱩᱝ ᱱᱤᱪᱚᱞ ᱵᱮᱲᱟ ᱨᱮ, ᱥᱟᱹᱨᱫᱤ ᱥᱤᱛᱩᱝ ᱱᱤᱪᱚᱞ ᱵᱮᱲᱟ ᱨᱮ, ᱚᱵᱟᱨᱟᱹᱭ ᱜᱟᱰᱟ ᱟᱲᱮ ᱨᱮ, ᱥᱟᱹᱨᱫᱤ ᱥᱤᱛᱩᱝ ᱱᱤᱪᱚᱞ ᱵᱮᱲᱟ ᱨᱮ, ᱚᱵᱟᱨᱟᱹᱭ ᱜᱟᱰᱟ ᱟᱲᱮ ᱨᱮ᱾ ᱛᱚ ᱱᱚᱣᱟ ᱥᱮᱨᱮᱧ ᱟᱸᱡᱚᱢ ᱠᱟᱛᱮ ᱟᱯᱮ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱫᱮᱞᱟ ᱵᱟᱲᱟ ᱞᱟᱝ ᱢᱟᱲᱟᱝ ᱥᱮᱫ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱵᱷᱤᱰᱤᱭᱳ ᱟᱹᱞᱤᱧ ᱞᱟᱥᱴ ᱵᱷᱤᱰᱤᱭᱳ ᱨᱮ ᱦᱟᱸᱜ ᱤᱧ ᱠᱟᱵᱷᱟᱨ ᱞᱮᱫ ᱛᱟᱦᱮᱸᱫ᱾ ᱛᱚ ᱱᱤᱛᱚᱜ ᱱᱚᱣᱟ ᱨᱮᱭᱟᱜ ᱟᱵᱚ ᱯᱷᱩᱞ ᱥᱮᱨᱮᱧ ᱦᱮᱡ ᱮᱱᱟ, ᱡᱟᱦᱟᱸ ᱫᱚᱵᱚᱱ ᱧᱟᱢ ᱫᱟᱲᱮᱭᱟᱜᱼᱟ ᱦᱟᱸᱥ ᱦᱟᱸᱥᱞᱤ ᱦᱟᱸᱥᱫᱟ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱚᱸᱰᱮ ᱪᱟᱞᱟᱣ ᱠᱟᱛᱮ ᱟᱯᱮ ᱯᱮ ᱪᱮᱠ ᱟᱣᱩᱴ ᱫᱟᱲᱮᱭᱟᱜᱼᱟ᱾ ᱵᱟᱡᱟᱨ ᱦᱳᱥᱴᱮᱞ ᱨᱮᱜᱮᱢ ᱛᱟᱦᱮᱱ ᱫᱚ, ᱣᱩᱢᱮᱱᱥ ᱠᱚᱞᱮᱡᱽ ᱠᱩᱲᱤ ᱜᱮᱢ ᱞᱟᱹᱭᱚᱜ ᱫᱚ᱾ ᱵᱟᱡᱟᱨ ᱦᱳᱥᱴᱮᱞ ᱨᱮᱜᱮᱢ ᱛᱟᱦᱮᱱ ᱫᱚ, ᱣᱩᱢᱮᱱᱥ ᱠᱚᱞᱮᱡᱽ ᱠᱩᱲᱤ ᱜᱮᱢ ᱞᱟᱹᱭᱚᱜ ᱫᱚ᱾ ᱮ ᱥᱟᱸᱜᱟᱛ ᱥᱟᱹᱨᱤ ᱜᱮ, ᱠᱚᱞᱮᱡᱽ ᱠᱚᱫᱚ ᱠᱷᱟᱹᱞᱤ ᱜᱮ, ᱴᱮᱞᱚᱨ ᱠᱟᱹᱢᱤ ᱠᱩᱲᱤ ᱠᱟᱱᱟᱢ ᱟᱢ ᱫᱚ᱾ ᱮ ᱥᱟᱸᱜᱟᱛ ᱥᱟᱹᱨᱤ ᱜᱮ, ᱠᱚᱞᱮᱡᱽ ᱠᱚᱫᱚ ᱠᱷᱟᱹᱞᱤ ᱜᱮ, ᱴᱮᱞᱚᱨ ᱠᱟᱹᱢᱤ ᱠᱩᱲᱤ ᱠᱟᱱᱟᱢ ᱟᱢ ᱫᱚ᱾ ᱵᱟᱵᱚᱱ ᱜᱷᱟᱹᱴᱤ ᱠᱚᱲᱟ ᱟᱢ ᱫᱚ, ᱵᱮᱝᱜᱟᱞᱳᱨ ᱵᱟᱡᱟᱨ ᱪᱟᱹᱠᱨᱤᱢ ᱞᱟᱹᱭᱚᱜ᱾ ᱛᱚ ᱫᱮᱞᱟ ᱵᱟᱲᱟ ᱞᱟᱝ ᱢᱟᱲᱟᱝ ᱥᱮᱫ ᱥᱮᱨᱮᱧ ᱥᱮᱱ᱾ ᱛᱚ ᱱᱚᱣᱟ ᱨᱮᱭᱟᱜ ᱱᱟᱦᱟᱜ ᱯᱷᱩᱞ ᱥᱮᱨᱮᱧ ᱟᱵᱚ ᱵᱚᱱ ᱧᱟᱢ ᱫᱟᱲᱮᱭᱟᱜᱼᱟ ᱯᱟᱹᱨᱤ ᱰᱤᱡᱤᱴᱟᱞ ᱢᱤᱰᱤᱭᱟ ᱤᱭᱩᱴᱩᱵᱽ ᱪᱮᱱᱮᱞ ᱨᱮ, ᱟᱨ ᱡᱟᱦᱟᱸ ᱫᱚ ᱦᱟᱸᱜ ᱥᱮᱨᱮᱧ ᱟᱠᱟᱫᱼᱟ ᱥᱮᱨᱮᱧ ᱥᱤᱠᱟᱹᱨᱤᱭᱟᱹ ᱥᱩᱱᱤᱞ ᱢᱩᱨᱢᱩ ᱜᱚᱢᱠᱮ, ᱟᱨ ᱟᱹᱠᱤᱱ ᱥᱟᱶᱛᱮ ᱢᱮᱱᱟᱜ ᱠᱤᱱᱟ ᱦᱟᱸᱜ ᱨᱮᱦᱢᱟᱛ ᱢᱮᱰᱟᱢ ᱛᱟᱹᱠᱤᱱ, ᱡᱚ ᱠᱤ ᱟᱹᱰᱤ ᱡᱚᱵᱚᱨᱫᱚᱥ ᱦᱩᱭ ᱠᱟᱱᱟ᱾ ᱟᱨ ᱱᱚᱣᱟ ᱨᱮᱭᱟᱜ ᱥᱮᱨᱮᱧ ᱦᱚᱸ ᱱᱟᱦᱟᱜ ᱥᱩᱱᱤᱞ ᱢᱩᱨᱢᱩ ᱜᱚᱢᱠᱮ ᱟᱹᱠᱤᱱ ᱠᱤᱱ ᱚᱞ᱾ ᱛᱚ ᱱᱟᱦᱟᱜ ᱭᱟᱨ ᱟᱵᱚᱣᱟᱜ ᱡᱚ ᱥᱟᱱᱛᱷᱟᱞᱤ ᱢᱤᱭᱩᱡᱤᱠ ᱤᱱᱰᱟᱥᱴᱨᱤ ᱢᱮᱱᱟᱜᱼᱟ, ᱟᱹᱰᱤ ᱜᱮ ᱢᱟᱨᱟᱝᱟ᱾ ᱛᱚ ᱱᱚᱣᱟ ᱨᱮ ᱱᱟᱦᱟᱜ ᱚᱱᱠᱟ ᱥᱤᱝᱜᱟᱨᱥ ᱠᱚ ᱢᱮᱱᱟᱜ ᱠᱚᱣᱟ, ᱢᱮᱱᱠᱷᱟᱱ ᱱᱚᱣᱟ ᱨᱮᱱ ᱡᱟᱦᱟᱸ ᱯᱷᱤᱢᱮᱞ ᱥᱤᱝᱜᱟᱨ ᱡᱟᱦᱟᱸ ᱫᱚ ᱧᱩᱛᱩᱢ ᱦᱩᱭᱩᱜ ᱠᱟᱱᱟ ᱱᱟᱦᱟᱜ ᱨᱩᱯᱟᱞᱤ ᱦᱮᱢᱵᱨᱚᱢ, ᱟᱹᱠᱤᱱᱟᱜ ᱥᱮᱨᱮᱧ ᱨᱮᱭᱟᱜ ᱞᱮᱵᱮᱞ ᱜᱮ ᱟᱨ ᱟᱞᱟᱜᱽ ᱛᱟᱦᱮᱱᱟ᱾ ᱛᱚ ᱱᱚᱣᱟ ᱢᱤᱫ ᱥᱮᱨᱮᱧ ᱟᱯᱮ ᱡᱚᱛᱚ ᱠᱚ ᱞᱟᱹᱜᱤᱫ᱾ ᱯᱟᱹᱦᱤᱞ ᱫᱩᱞᱟᱹᱲ ᱟᱨ ᱢᱟᱥᱮ ᱱᱟᱦᱟᱜ ᱱᱮᱛᱟᱨ ᱫᱩᱞᱟᱹᱲ ᱫᱚ, ᱚᱠᱟ ᱪᱚᱨᱚᱠᱟ ᱫᱟᱫᱟᱨᱮ ᱚᱠᱟ ᱢᱟᱥᱮ ᱥᱚᱨᱮᱥᱟ᱾ ᱯᱟᱹᱦᱤᱞ ᱫᱩᱞᱟᱹᱲ ᱟᱨ ᱢᱟᱥᱮ ᱱᱟᱦᱟᱜ ᱱᱮᱛᱟᱨ ᱫᱩᱞᱟᱹᱲ ᱫᱚ, ᱚᱠᱟ ᱪᱚᱨᱚᱠᱟ ᱫᱟᱫᱟᱨᱮ ᱚᱠᱟ ᱢᱟᱥᱮ ᱥᱚᱨᱮᱥᱟ᱾ ᱥᱚᱢᱟᱱᱟ ᱥᱮ ᱚᱱᱟ ᱵᱟᱜᱮ ᱛᱩᱞᱟᱹ ᱡᱚᱠᱷᱟᱜᱼᱟ᱾ ᱯᱟᱹᱦᱤᱞ ᱱᱮᱛᱟᱨ ᱫᱩᱞᱟᱹᱲ ᱫᱟᱫᱟ ᱛᱤᱱᱟᱹᱜ ᱯᱷᱟᱨᱟᱠᱟ ᱢᱟᱥᱮ, ᱯᱟᱹᱦᱤᱞ ᱠᱷᱚᱱᱟᱜ ᱱᱮᱛᱟᱨ ᱫᱩᱞᱟᱹᱲ ᱛᱤᱱᱟᱹᱜ ᱪᱚᱨᱚᱠᱟ᱾ ᱯᱟᱹᱦᱤᱞ ᱱᱮᱛᱟᱨ ᱫᱩᱞᱟᱹᱲ ᱫᱟᱫᱟ ᱛᱤᱱᱟᱹᱜ ᱯᱷᱟᱨᱟᱠᱟ ᱢᱟᱥᱮ, ᱯᱟᱹᱦᱤᱞ ᱠᱷᱚᱱᱟᱜ ᱱᱮᱛᱟᱨ ᱫᱩᱞᱟᱹᱲ ᱛᱤᱱᱟᱹᱜ ᱪᱚᱨᱚᱠᱟ᱾ ᱛᱚ ᱱᱟᱦᱟᱜ ᱱᱚᱣᱟ ᱨᱮᱠᱤᱱ ᱥᱮᱨᱮᱧ ᱟᱠᱟᱫ ᱵᱷᱚᱸᱡᱽ ᱠᱚᱭᱮᱞ, ᱢᱚᱝᱜᱚᱞ ᱦᱟᱸᱥᱫᱟ ᱟᱨ ᱨᱩᱯᱟᱞᱤ᱾ ᱟᱨ ᱱᱚᱣᱟ ᱨᱮᱭᱟᱜ ᱡᱟᱦᱟᱸ ᱞᱤᱨᱤᱠᱥ ᱠᱤᱱ ᱚᱞ ᱟᱠᱟᱫ ᱦᱟᱹᱨᱤᱦᱚᱨ ᱢᱟᱨᱰᱤ ᱜᱚᱢᱠᱮ ᱛᱟᱹᱠᱤᱱ, ᱡᱚ ᱠᱤ ᱟᱹᱰᱤ ᱯᱷᱮᱱᱴᱟᱥᱴᱤᱠ ᱦᱩᱭ ᱟᱠᱟᱱᱟ ᱟᱨ ᱟᱥᱚᱜ ᱠᱟᱹᱱᱟᱹᱧ ᱟᱯᱮ ᱡᱚᱛᱚ ᱯᱮ ᱠᱩᱥᱤᱭᱟᱜᱼᱟ ᱢᱮᱱᱛᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱟᱵᱚ ᱵᱚᱱ ᱧᱟᱢ ᱫᱟᱲᱮᱭᱟᱜᱼᱟ ᱨᱟᱡᱽ ᱨᱟᱯᱟᱡᱽ ᱠᱨᱤᱭᱮᱥᱚᱱ ᱤᱭᱩᱴᱩᱵᱽ ᱪᱮᱱᱮᱞ ᱨᱮ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱫ ᱥᱮᱨᱮᱧ ᱥᱮᱱ᱾ ᱜᱩᱢᱥᱩᱢ ᱧᱤᱫᱟᱹ ᱨᱮ, ᱥᱩᱱᱥᱟᱱ ᱵᱮᱲᱟ ᱨᱮ, ᱜᱩᱢᱥᱩᱢ ᱧᱤᱫᱟᱹ ᱨᱮ, ᱥᱩᱱᱥᱟᱱ ᱵᱮᱲᱟ ᱨᱮ, ᱚᱠᱚᱭᱟᱜ ᱩᱢᱩᱞ ᱤᱧ ᱨᱮ ᱵᱟᱡᱟᱣᱮᱱᱟ, ᱦᱟᱸ, ᱚᱠᱚᱭᱟᱜ ᱩᱢᱩᱞ ᱤᱧ ᱨᱮ ᱵᱟᱡᱟᱣᱮᱱᱟ᱾ ᱛᱚ ᱱᱚᱣᱟ ᱨᱮ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱵᱟᱥᱩᱫᱟ ᱟᱨ ᱥᱟᱶᱛᱮ ᱢᱮᱱᱟᱭᱟ ᱥᱟᱨᱚ ᱢᱟᱨᱰᱤ, ᱡᱚ ᱠᱤ ᱟᱱᱮᱠᱥᱯᱮᱠᱴᱮᱰ ᱦᱩᱭ ᱟᱠᱟᱱᱟ ᱭᱟᱨ᱾ ᱡᱤᱛᱱᱟ ᱵᱷᱤ ᱥᱟᱨᱚ ᱢᱟᱨᱰᱤᱭᱟᱜ ᱥᱮᱨᱮᱧ ᱟᱹᱞᱤᱧ ᱞᱤᱧ ᱟᱸᱡᱚᱢ ᱞᱮᱫ ᱛᱟᱦᱮᱸᱫ, ᱴᱨᱮᱰᱤᱥᱚᱱᱟᱞ ᱜᱮ ᱛᱟᱦᱮᱸ ᱠᱟᱱᱟ, ᱡᱚ ᱢᱚᱰᱟᱨᱱ ᱱᱚᱣᱟ ᱯᱷᱟᱨᱥᱴ ᱴᱟᱭᱤᱢ ᱞᱤᱧ ᱟᱸᱡᱚᱢᱮᱜᱼᱟ᱾ ᱟᱨ ᱱᱚᱝᱠᱟ ᱟᱣᱩᱴᱥᱴᱮᱱᱰᱤᱝ, ᱢᱟᱭᱤᱱᱰ ᱵᱞᱳᱭᱤᱝ ᱦᱩᱭᱩᱜᱼᱟ ᱢᱮᱱᱛᱮ ᱟᱱᱮᱠᱥᱯᱮᱠᱴᱮᱰ ᱛᱟᱦᱮᱸ ᱠᱟᱱᱟ ᱭᱟᱨ, ᱢᱚᱛᱞᱚᱵ ᱜᱟᱡᱟᱵ ᱜᱮ ᱦᱩᱭ ᱟᱠᱟᱱᱟ᱾ ᱛᱚ ᱟᱯᱮ ᱠᱚᱢᱮᱱᱴ ᱠᱟᱛᱮ ᱞᱟᱹᱭ ᱯᱮ ᱥᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ᱾ ᱛᱚ ᱱᱚᱣᱟ ᱨᱮᱭᱟᱜ ᱯᱷᱩᱞ ᱥᱮᱨᱮᱧ ᱟᱯᱮ ᱯᱮ ᱧᱮᱞ ᱫᱟᱲᱮᱭᱟᱜᱼᱟ BJB Murmu official YouTube channel ᱨᱮ᱾ ᱛᱚ ᱡᱟᱹᱨᱩᱲ ᱛᱮ ᱪᱮᱠ ᱟᱣᱩᱴ ᱛᱟᱵᱚᱱ ᱯᱮ᱾ ᱠᱤᱪᱷᱩ ᱜᱷᱟᱹᱲᱤᱡ ᱢᱟᱲᱟᱝ ᱜᱮᱞᱤᱧ ᱢᱮᱱᱮᱫ ᱛᱟᱦᱮᱸᱫ ᱥᱮ ᱡᱚ ᱨᱩᱯᱟᱞᱤ ᱦᱮᱢᱵᱨᱚᱢ ᱢᱮᱱᱟᱜ ᱠᱤᱱᱟ, ᱟᱹᱠᱤᱱ 10 ᱚᱯᱷ 10 ᱢᱟᱨᱠᱥ ᱪᱮᱫ ᱢᱮᱱᱛᱮ ᱞᱤᱧ ᱮᱢᱟ ᱠᱤᱱᱟ᱾ ᱛᱚ ᱱᱚᱣᱟ ᱥᱮᱨᱮᱧ ᱟᱯᱮ ᱟᱸᱡᱚᱢ ᱠᱟᱛᱮ ᱱᱤᱦᱟᱹᱛ ᱯᱮ ᱠᱚᱱᱯᱷᱟᱨᱢᱚᱜᱼᱟ ᱥᱮ ᱟᱹᱠᱤᱱ 10 ᱚᱯᱷ 10 ᱪᱮᱫ ᱢᱮᱱᱛᱮ ᱠᱤᱱ ᱧᱟᱢ ᱫᱟᱲᱮᱭᱟᱜᱼᱟ᱾ ᱥᱟᱺᱜᱤᱧ ᱫᱤᱥᱚᱢ ᱨᱤᱱᱤᱡ ᱥᱟᱺᱜᱤᱧ ᱱᱟᱣᱟ ᱯᱮᱲᱟ, ᱥᱟᱺᱜᱤᱧ ᱨᱮᱜᱮ ᱟᱢᱮᱢ ᱛᱟᱦᱮᱸᱭᱮᱱᱟ᱾ ᱢᱚᱱᱮ ᱨᱮᱱᱟᱜ ᱠᱟᱛᱷᱟ ᱛᱤᱥᱮᱢ ᱥᱚᱫᱚᱨᱟᱹᱧᱟ, ᱛᱟᱺᱜᱤ ᱨᱮᱜᱮ ᱤᱧ ᱫᱚ ᱦᱤᱱᱟᱹᱧᱟ᱾ ᱞᱟ, ᱞᱟ ᱨᱮ ᱞᱟ᱾ ᱜᱳᱞᱟᱯ ᱵᱟᱦᱟ ᱞᱮᱠᱟᱢ ᱧᱮᱞᱚᱜ ᱯᱮᱲᱟ ᱵᱩᱰᱷᱤ, ᱡᱚᱴᱮᱫ ᱡᱚᱝᱜᱮ ᱤᱧ ᱢᱟ ᱥᱟᱱᱟᱧᱟ᱾ ᱠᱩᱠᱢᱩ ᱫᱤᱥᱚᱢ ᱨᱤᱱᱤᱡ ᱠᱟᱹᱦᱱᱤ ᱨᱟᱹᱱᱤ ᱞᱮᱠᱟ ᱡᱚᱴᱮᱫ ᱢᱮᱨᱮ ᱟᱢᱮᱢ ᱪᱷᱟᱱᱚᱜᱼᱟ᱾ ᱥᱚᱦᱟᱜᱤᱭᱟᱹ, ᱥᱟᱫᱽᱨᱤᱭᱟᱹ, ᱫᱩᱞᱟᱹᱲ ᱜᱟᱛᱮ ᱛᱤᱧ, ᱜᱟᱛᱮ ᱛᱤᱧ, ᱛᱟᱺᱜᱤ ᱨᱮ ᱢᱤᱱᱟᱹᱧᱟ ᱥᱟᱲᱟ ᱥᱟᱛᱮ᱾ ᱛᱚᱵᱮ ᱱᱚᱣᱟ ᱨᱮ ᱟᱹᱠᱤᱱ ᱥᱟᱶ ᱠᱤᱱ ᱥᱮᱨᱮᱧ ᱟᱠᱟᱫᱼᱟ ᱜᱩᱞᱩ ᱵᱮᱴᱟ ᱛᱟᱹᱠᱤᱱ, ᱟᱨ ᱱᱚᱣᱟ ᱨᱮᱭᱟᱜ ᱞᱤᱨᱤᱠᱥ ᱦᱚᱸᱠᱤᱱ ᱚᱞ ᱟᱠᱟᱫᱼᱟ ᱜᱩᱞᱩ ᱵᱮᱴᱟ ᱛᱟᱹᱠᱤᱱ ᱜᱮ᱾ ᱟᱨ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱦᱟᱸᱥᱫᱟ ᱵᱨᱟᱫᱟᱨ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱟᱯᱮ ᱠᱚᱢᱮᱱᱴ ᱠᱟᱛᱮ ᱞᱟᱹᱭ ᱯᱮ ᱥᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨ ᱟᱥᱚᱜ ᱠᱟᱹᱱᱟᱹᱧ ᱥᱮ ᱟᱯᱮ ᱡᱚᱛᱚ ᱯᱮ ᱠᱩᱥᱤᱭᱟᱜᱼᱟ ᱢᱮᱱᱛᱮ᱾ ᱟᱨ ᱡᱟᱦᱟᱸ ᱜᱮ ᱱᱟᱦᱟᱜ ᱟᱹᱞᱤᱧᱟᱜ ᱱᱟᱣᱟ ᱪᱮᱱᱮᱞ ᱵᱟᱯᱮ ᱥᱟᱵᱥᱠᱨᱟᱭᱤᱵ ᱠᱷᱟᱱ ᱫᱚ ᱡᱟᱹᱨᱩᱲ ᱯᱮ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱵᱟᱥ ᱭᱟᱨ, ᱟᱹᱞᱤᱧ ᱴᱷᱮᱱ ᱵᱤᱫᱟᱹᱭ ᱮᱢᱟᱞᱤᱧ ᱯᱮ, ᱧᱟᱯᱟᱢ ᱟᱨ ᱢᱤᱫᱴᱟᱝ ᱱᱚᱝᱠᱟ ᱜᱮ ᱡᱚᱵᱚᱨᱫᱚᱥ ᱵᱷᱤᱰᱤᱭᱳ ᱨᱮ᱾ ᱛᱟᱵ ᱛᱟᱠ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱟᱨ ᱵᱟᱭ ᱵᱟᱭ᱾ ᱡᱟᱦᱟᱸ ᱜᱮ ᱱᱟᱦᱟᱜ ᱵᱷᱤᱰᱤᱭᱳ ᱠᱚ ᱢᱮᱱᱟᱜᱼᱟ, ᱮᱱᱡᱚᱭ ᱛᱟᱵᱚᱱ ᱯᱮ᱾